ᱟᱵᱚ ᱦᱚᱲ ᱠᱚᱣᱟᱜ ᱧᱩᱛᱩᱢ ᱠᱚ᱾ ᱟᱹᱫᱤᱢ, ᱟᱹᱠᱤᱞ, ᱟᱨᱫᱟᱥ, ᱵᱟᱱᱟᱢ, ᱵᱩᱫᱟᱹᱱ, ᱵᱩᱫᱽᱱᱤ, ᱵᱤᱫᱩ, ᱪᱟᱢᱯᱟ, ᱪᱟᱸᱫᱩ, ᱫᱷᱚᱨᱚᱢ, ᱰᱟᱦᱟᱨ, ᱫᱷᱟᱹᱱᱤ, ᱰᱤᱜᱤᱨ, ᱫᱟᱨᱟᱢ, ᱦᱮᱢᱟᱞ, ᱦᱟᱸᱥ, ᱤᱥᱚᱨ, ᱤᱥᱠᱟᱨ, ᱡᱷᱟᱨᱱᱟ, ᱠᱤᱠᱤᱨ, ᱞᱟᱝᱛᱤᱛᱤ, ᱞᱟᱸᱫᱟ, ᱞᱩᱛᱤ, ᱞᱩᱢᱟᱹᱝ, ᱢᱟᱨᱥᱟᱞ, ᱢᱟᱦᱟ, ᱢᱟᱱᱚᱛ, ᱱᱟᱯᱟᱭ, ᱱᱟᱭᱠᱮ, ᱚᱢᱚᱱ, ᱚᱠᱛᱮ, ᱚᱣᱟᱨ, ᱚᱱᱚᱞ, ᱯᱚᱨᱚᱵᱽ, ᱨᱤᱢᱤᱞ, ᱨᱟᱹᱭᱢᱩᱱᱤ, ᱨᱟᱹᱥᱠᱟᱹ, ᱥᱤᱛᱩᱝ, ᱥᱟᱠᱟᱢ, ᱥᱟᱨᱡᱚᱢ, ᱛᱚᱱᱚᱞ, ᱛᱚᱬᱮ ᱥᱩᱛᱟᱹᱢ᱾ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱥᱟᱶᱛᱮ ᱟᱨᱟᱜ ᱵᱚᱴᱚᱢ ᱫᱚ ᱡᱚᱴᱮᱫ ᱛᱮᱦᱚᱸ ᱡᱚᱴᱮᱫ ᱛᱟᱵᱚᱱ ᱯᱮ, ᱪᱮᱫᱟᱜ ᱥᱮ ᱛᱤᱱᱨᱮ ᱤᱧ ᱫᱚ ᱱᱟᱣᱟ ᱵᱷᱤᱰᱤᱭᱳᱧ ᱟᱲᱟᱜᱟ, ᱟᱢ ᱜᱮ ᱡᱮᱢᱚᱱ ᱞᱟᱦᱟ ᱨᱮᱢ ᱧᱟᱢ ᱢᱟ᱾ ᱢᱟ ᱛᱚᱵᱮ, ᱡᱚᱛᱚ ᱠᱚ ᱡᱚᱦᱟᱨ᱾